ᱥᱟᱜᱟᱨ ᱫᱤᱥᱚᱢ ᱥᱟᱸᱜᱟᱛ ᱠᱩᱲᱤ᱾ ᱟᱹᱰᱤ ᱪᱚᱨᱚᱠᱮᱢ ᱧᱮᱞᱚᱜᱼᱟ, ᱫᱩᱞᱟᱹᱲ᱾ ᱦᱮᱞᱳ, ᱞᱟᱹᱭ ᱛᱟᱞᱟᱝ ᱢᱮ᱾ ᱜᱤᱛᱤᱡ ᱟᱠᱟᱱᱟᱹᱧ᱾ ᱥᱟᱹᱨᱤ ᱠᱟᱛᱷᱟᱧ ᱞᱟᱹᱭᱟ, ᱟᱢᱟᱜ ᱠᱟᱛᱷᱟ ᱜᱤᱧ ᱩᱭᱦᱟᱹᱨᱮᱫ ᱛᱟᱦᱮᱸᱫ, ᱵᱩᱡᱷᱟᱹᱣ᱾ ᱚᱱᱮ ᱩᱭᱦᱟᱹᱨ ᱩᱭᱦᱟᱹᱨ ᱛᱮᱜᱮ ᱱᱚᱜᱼᱚᱭ ᱱᱤᱛ ᱜᱤᱧ ᱯᱷᱳᱱ ᱠᱟᱜ ᱠᱟᱱᱟ, ᱥᱮ? ᱢᱤᱫ ᱧᱤᱫᱟᱹ ᱵᱟᱹᱧ ᱡᱟᱹᱯᱤᱫ ᱠᱟᱜᱼᱟ, ᱪᱮᱫ ᱠᱚᱪᱚ ᱦᱟᱱᱟ ᱱᱚᱣᱟ ᱠᱚ ᱨᱟᱜ ᱠᱮᱜᱼᱟ᱾ ᱟᱹᱰᱤ ᱴᱮᱱᱥᱚᱱ ᱛᱮ ᱯᱷᱳᱱ ᱥᱟᱱᱟ ᱠᱤᱫᱤᱧ, ᱚᱱᱮ ᱱᱚᱜᱼᱚᱭ ᱟᱢᱜᱮ ᱯᱷᱳᱱ ᱠᱮᱜᱼᱟ, ᱟᱹᱰᱤ ᱱᱟᱯᱟᱭ ᱦᱩᱭᱱᱟ, ᱵᱩᱡᱷᱟᱹᱣ᱾ ᱟᱨ ᱤᱧᱟᱹᱜ ᱛᱮᱦᱮᱧ ᱟᱯᱮ ᱥᱮᱫ ᱪᱟᱞᱟᱣ ᱦᱩᱭᱩᱜᱼᱟ, ᱵᱩᱡᱷᱟᱹᱣ᱾ ᱚᱱᱛᱮ ᱦᱟᱸᱜ ᱱᱤᱦᱟᱹᱛ ᱜᱮ ᱠᱟᱹᱴᱤᱡ ᱧᱮᱯᱮᱞ ᱧᱚᱜ ᱦᱩᱭᱩᱜᱼᱟ᱾ ᱦᱳᱭ᱾ ᱮ ᱜᱚ᱾ ᱦᱚᱸ᱾ ᱪᱮᱫ ᱤᱧ ᱞᱟᱹᱭᱮᱫ ᱛᱟᱦᱮᱸ ᱢᱟᱥᱮ? ᱪᱮᱫ? ᱚᱲᱟᱜ ᱥᱩᱱᱩᱢ ᱤᱧ ᱯᱷᱳᱱ ᱧᱚᱜ ᱠᱮᱭᱟ᱾ ᱯᱷᱳᱱ ᱠᱟᱹᱴᱤᱡ ᱮᱢᱟᱹᱧ ᱢᱮᱥᱮ᱾ ᱚᱲᱟᱜ ᱯᱟᱨᱟ ᱦᱚᱞᱟ ᱜᱤᱧ ᱮᱢᱟᱜ ᱢᱮ ᱫᱚᱢ ᱨᱚᱯᱚᱲᱮᱱ ᱫᱚ, ᱟᱨ ᱫᱤᱱ ᱫᱚ ᱛᱤᱱᱟᱹᱜ ᱮᱢ ᱨᱚᱯᱚᱲᱟ? ᱦᱟᱯᱮ, ᱤᱧ ᱠᱟᱹᱴᱤᱡ ᱵᱤᱡᱤ ᱨᱮ ᱦᱤᱱᱟᱹᱧᱟ, ᱦᱟᱯᱮ᱾ ᱵᱟᱝᱟ, ᱤᱧ ᱫᱚ ᱱᱤᱛ ᱜᱮ ᱛᱤᱧ ᱫᱚᱨᱠᱟᱨ, ᱟᱢ ᱫᱚ ᱯᱷᱳᱱ ᱮᱢᱟᱹᱧ ᱢᱮᱥᱮ᱾ ᱦᱮᱞᱳ, ᱢᱟ ᱞᱟᱹᱭ᱾ ᱭᱟ, ᱦᱟᱯᱮ ᱥᱮ, ᱪᱮᱫ ᱮᱢ ᱚᱱᱠᱟᱜ ᱠᱟᱱᱟ? ᱤᱧ ᱠᱟᱹᱴᱤᱡ ᱨᱚᱯᱚᱲ ᱦᱚᱪᱚᱧ ᱢᱮ, ᱤᱧ ᱠᱟᱹᱴᱤᱡ ᱵᱤᱡᱤ ᱨᱮ ᱢᱤᱱᱟᱹᱧᱟ᱾ ᱤᱧ ᱫᱚ ᱵᱟᱝᱟ, ᱤᱧ ᱫᱚ ᱯᱷᱳᱱ ᱛᱤᱧ ᱫᱚᱨᱠᱟᱨ, ᱮᱢᱟᱹᱧ ᱢᱮᱥᱮ᱾ ᱦᱮᱞᱳ᱾ ᱤᱧ ᱫᱚ ᱮᱢᱟᱹᱧ ᱢᱮ ᱯᱷᱳᱱ᱾ ᱦᱟᱯᱮ ᱥᱮ, ᱪᱮᱫ ᱮᱢ ᱪᱤᱠᱟᱹᱜ ᱠᱟᱱᱟ? ᱤᱧ ᱠᱟᱹᱴᱤᱡ ᱵᱤᱡᱤ ᱨᱮ ᱢᱤᱱᱟᱹᱧᱟ, ᱦᱟᱯᱮ ᱥᱮ᱾ ᱟᱢ ᱫᱚ ᱯᱚᱨᱮ ᱛᱮᱢ ᱨᱚᱯᱚᱲᱟ, ᱟᱢ ᱫᱚ ᱯᱷᱳᱱ ᱱᱚᱛᱮ ᱢᱮᱥᱮ᱾ ᱦᱮᱞᱳ᱾ ᱭᱟ, ᱦᱟᱯᱮ᱾ ᱟᱢ ᱫᱚ ᱱᱚᱛᱮ ᱢᱮᱥᱮ᱾ ᱪᱟᱵᱟᱭᱮᱱᱟᱭ, ᱦᱟᱯᱮ᱾ ᱵᱟᱭ ᱨᱚᱯᱚᱲ ᱦᱚᱪᱚᱧᱟ ᱱᱚᱰᱮ ᱰᱤᱥᱴᱟᱵ᱾ ᱵᱟᱝᱟ, ᱦᱟᱯᱮ, ᱮᱢᱟᱹᱧ ᱢᱮᱥᱮ ᱯᱷᱳᱱ ᱫᱚ᱾ ᱦᱟᱯᱮ, ᱟᱢ ᱱᱚᱰᱮ ᱛᱟᱦᱮᱸ ᱠᱚᱜ ᱢᱮ, ᱤᱧᱤᱧ ᱦᱤᱡᱩᱜ ᱠᱟᱱᱟ ᱦᱟᱸᱜ, ᱦᱟᱯᱮ᱾ ᱟᱢ ᱫᱚ ᱛᱤᱨᱮ ᱛᱟᱨᱟᱢ ᱦᱤᱡᱩᱜᱼᱟ? ᱤᱧ ᱦᱚᱸᱛᱚᱧ ᱪᱟᱞᱟᱣ ᱞᱮᱱᱟ, ᱵᱟᱹᱧ ᱧᱟᱢ ᱞᱮᱫ ᱢᱮ ᱫᱚ᱾ ᱛᱤᱱᱟᱹᱜ ᱢᱟᱲᱟᱝ? ᱚᱱᱮ ᱛᱚ ᱚᱸᱰᱮ ᱛᱟᱺᱜᱤ ᱵᱷᱟᱜᱟᱭᱮᱱᱟᱹᱧ, ᱵᱟᱹᱧ ᱧᱟᱢ ᱞᱮᱫ ᱢᱮᱭᱟ᱾ ᱤᱧ ᱢᱟᱱᱮ ᱪᱮᱫ ᱤᱧ ᱞᱟᱹᱭᱟ, ᱢᱟᱱᱮ ᱩᱱ ᱦᱤᱞᱳᱜ ᱫᱚ ᱵᱩᱡᱷᱟᱹᱣ ᱥᱮ, ᱤᱧ ᱱᱚᱸᱰᱮᱧ ᱪᱟᱞᱟᱣ ᱞᱮᱱᱟ ᱟᱢ ᱥᱟᱞᱟᱜ ᱧᱮᱯᱮᱞᱚᱜ ᱵᱟᱠᱷᱨᱟ ᱜᱮ᱾ ᱢᱮᱱᱠᱷᱟᱱ ᱢᱤᱫᱴᱮᱱ ᱠᱚᱲᱟᱭ ᱧᱟᱢ ᱠᱤᱫᱤᱧᱟ ᱦᱚᱨ ᱨᱮ, ᱩᱱᱤ ᱞᱟᱹᱭᱮᱫᱼᱟᱭ, "ᱱᱟᱛᱮ ᱞᱟᱝ ᱪᱟᱞᱟᱜᱼᱟ", ᱢᱟᱱᱮ ᱤᱭᱟᱹ ᱤᱫᱤ ᱠᱤᱫᱤᱧᱟᱭ ᱵᱟᱞᱮᱥᱚᱨ, ᱵᱩᱡᱷᱟᱹᱣ᱾ ᱚᱱᱟ ᱠᱷᱟᱹᱛᱤᱨ ᱤᱧ ᱚᱸᱰᱮ ᱟᱢ ᱡᱟᱦᱟᱸ ᱨᱮᱢ ᱞᱟᱹᱭ ᱞᱮᱫᱼᱟ, ᱚᱸᱰᱮ ᱵᱟᱹᱧ ᱥᱮᱴᱮᱨ ᱫᱟᱲᱮᱭᱟᱜᱼᱟ, ᱵᱟᱠᱷᱟᱡ ᱫᱚ ᱤᱧ ᱫᱩᱧ ᱪᱟᱞᱟᱣ ᱞᱮᱱ ᱜᱮᱭᱟ, ᱵᱩᱡᱷᱟᱹᱣ ᱠᱮᱫ᱾ ᱟᱨ ᱤᱱ ᱦᱤᱞᱳᱜ ᱫᱟᱜ ᱞᱮᱫᱼᱟᱭ ᱟᱯᱮ ᱥᱮᱱ? ᱤᱥ, ᱚᱱᱟ ᱢᱟ ᱴᱷᱤᱠ ᱠᱟᱛᱷᱟ ᱜᱮ᱾ ᱪᱮᱫ ᱤᱧ ᱞᱟᱹᱭᱮᱫ ᱛᱟᱦᱮᱸᱱᱟ ᱢᱟᱥᱮ? ᱦᱟᱱᱮ ᱡᱮ ᱤᱱ ᱦᱤᱞᱳᱜ ᱞᱟᱝ ᱨᱚᱯᱚᱲ ᱞᱮᱱ ᱫᱚᱢ ᱩᱭᱦᱟᱹᱨ ᱠᱟᱜᱼᱟ? ᱦᱳᱭ, ᱦᱳᱭ᱾ ᱚᱱᱟ ᱠᱟᱛᱷᱟ ᱜᱮ, ᱚᱱᱟ ᱠᱟᱛᱷᱟ ᱜᱮ᱾ ᱪᱮᱫ ᱠᱟᱛᱷᱟ ᱢᱟᱥᱮ? ᱦᱳᱭ, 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 ᱟᱫᱚ ᱛᱤᱥ ᱟᱢ ᱜᱮ ᱦᱤᱡᱩᱜ ᱛᱟᱞᱟᱝ ᱢᱮ ᱢᱟᱥᱮ, ᱞᱟᱹᱭ ᱢᱮ᱾ ᱱᱤᱭᱟᱹ ᱵᱷᱤᱛᱤᱨ ᱵᱟᱢ ᱪᱟᱞᱟᱣ ᱫᱟᱲᱮᱭᱟᱜᱼᱟ᱾ ᱪᱮᱫᱟᱜ ᱵᱟᱝ ᱦᱮᱡ ᱟᱢ? ᱪᱮᱫᱟᱜ ᱵᱟᱢ ᱧᱟᱯᱟᱢ? ᱱᱤᱦᱟᱹᱛ, ᱱᱤᱦᱟᱹᱛ, ᱦᱟᱯᱮ, ᱦᱟᱯᱮ᱾ ᱦᱮᱸ, ᱦᱮᱸ᱾ ᱭᱟ, ᱪᱤᱠᱟᱹ? ᱵᱷᱩᱣᱟᱹᱝ ᱫᱟ᱾ ᱦᱮᱸ? ᱚᱸᱰᱮ ᱪᱤᱠᱟᱹᱭᱮᱫᱼᱟ ᱭᱟ? ᱭᱟ, ᱪᱤᱠᱟᱹ ᱦᱚᱸ ᱵᱟᱝᱟ, ᱪᱤᱠᱟᱹ ᱦᱚᱸ ᱵᱟᱝᱟ᱾ ᱭᱟ, ᱪᱮᱫ ᱤᱧ ᱢᱮᱱᱟ? ᱭᱟ, ᱱᱚᱛᱮ ᱨᱮ ᱪᱮᱫ ᱥᱟᱰᱮᱭᱮᱱᱟ ᱥᱮ ᱪᱮᱛᱟ? ᱥᱟᱰᱮ ᱵᱟ? ᱚᱠᱟ ᱞᱮᱠᱟ ᱢᱟᱥᱮ? ᱟᱨ ᱵᱷᱩᱲ ᱢᱮᱱᱛᱮ ᱥᱟᱰᱮᱭᱮᱱᱟ᱾ ᱵᱷᱩᱲ ᱢᱮᱱᱛᱮ ᱛᱟᱞᱮ ᱧᱩᱨᱮᱱ ᱫᱚ, ᱦᱟᱱᱮ ᱛᱟᱞᱮ ᱫᱟᱨᱮ ᱵᱟᱢ ᱧᱮᱞ ᱧᱟᱢᱟ, ᱛᱟᱞᱮ ᱧᱩᱨᱮᱱᱟ᱾ ᱛᱟᱞᱮ ᱧᱩᱨᱮᱱᱟ? ᱦᱳᱭ, ᱛᱟᱞᱮ ᱚᱱᱟ ᱤᱧ ᱦᱚᱧ ᱟᱸᱡᱚᱢ ᱠᱟᱜᱼᱟ ᱚᱱᱟ ᱥᱟᱰᱮ᱾ ᱟᱫᱚ ᱟᱢ ᱫᱚ ᱱᱚᱰᱮ ᱪᱤᱠᱟᱢ ᱡᱤᱠᱤ ᱵᱟᱲᱟᱜ ᱠᱟᱱᱟ ᱭᱟ? ᱭᱟ, ᱤᱧ ᱫᱩᱧ ᱫᱩᱲᱩᱵ ᱞᱮᱱᱟ, ᱫᱩᱲᱩᱵ ᱠᱟᱛᱮᱧ ᱠᱟᱛᱷᱟᱜ ᱠᱟᱱ ᱛᱟᱦᱮᱸᱫ, ᱤᱧ ᱵᱮᱨᱮᱫ ᱮᱱᱟ᱾ ᱚ ᱦᱚᱸ᱾ ᱵᱩᱡᱷᱟᱹᱣ? ᱟᱢ ᱫᱚ ᱚᱱᱟ ᱥᱟᱰᱮ ᱟᱸᱡᱚᱢ ᱛᱮᱜᱮ? ᱭᱟ, ᱦᱳᱭ, ᱥᱟᱰᱮ ᱟᱸᱡᱚᱢ ᱛᱮ ᱫᱟᱹᱲ ᱦᱮᱡ ᱮᱱᱟ᱾ ᱵᱟᱝ, ᱥᱟᱰᱮ ᱟᱸᱡᱚᱢ ᱛᱮ᱾ ᱦᱮᱸ, ᱴᱷᱤᱠ ᱜᱮᱭᱟ᱾ ᱭᱟ, ᱦᱚᱸ, ᱦᱚᱸ, ᱢᱟ ᱞᱟᱹᱭ ᱢᱮ᱾ ᱦᱳᱭ, ᱜᱟᱯᱟ ᱫᱚ ᱦᱟᱸᱜ ᱱᱤᱦᱟᱹᱛᱤ ᱦᱟᱸᱜ ᱤᱧ ᱪᱟᱞᱟᱜᱼᱟ, ᱵᱩᱡᱷᱟᱹᱣ? ᱜᱟᱯᱟ ᱫᱚ ᱤᱧ ᱮᱲᱮ ᱵᱟᱹᱧ ᱞᱟᱹᱭ ᱵᱟᱲᱟᱭᱟ, ᱵᱩᱡᱷᱟᱹᱣ? ᱵᱩᱡᱷᱟᱹᱣ ᱠᱮᱜᱼᱟᱢ ᱵᱷᱩᱣᱟᱹᱝ ᱫᱟ? ᱢᱟᱱᱮ, ᱯᱩᱨᱟᱹ ᱱᱟᱣᱟ ᱪᱮᱱᱮᱞ ᱨᱮ ᱛᱟᱞᱟᱝ ᱱᱟᱣᱟ ᱱᱟᱣᱟ ᱦᱤᱨᱳ ᱦᱤᱨᱳᱭᱤᱱ ᱠᱚ ᱦᱮᱡ ᱟᱠᱟᱱᱟ᱾ ᱵᱟᱯᱞᱟ ᱨᱮ ᱵᱟᱹᱧ ᱧᱮᱞ ᱠᱮᱫ ᱢᱮ᱾ ᱤᱱ ᱦᱤᱞᱳᱜ ᱠᱷᱚᱱ ᱜᱮ ᱤᱧ ᱢᱟ ᱢᱟᱱᱮ ᱚᱠᱟ ᱞᱮᱠᱟ ᱪᱚᱝ ᱤᱧ ᱵᱩᱡᱷᱟᱹᱣᱮᱫᱼᱟ, ᱢᱟᱱᱮ᱾ ᱮ ᱵᱷᱩᱣᱟᱹᱝ ᱫᱟ, ᱥᱟᱹᱨᱤ ᱠᱟᱛᱷᱟ᱾ ᱧᱮᱞ ᱢᱮ ᱛᱟᱞᱟᱝ, ᱢᱤᱫᱴᱟᱝ ᱱᱟᱣᱟ ᱦᱤᱨᱳ ᱦᱮᱡ ᱟᱠᱟᱱᱟ, ᱚᱠᱟ ᱞᱮᱠᱟ ᱪᱮᱫ ᱞᱮᱠᱟ ᱥᱩᱯᱟᱨ ᱰᱩᱯᱟᱨ ᱮ, ᱵᱩᱡᱷᱟᱹᱣ ᱥᱮ? ᱦᱳᱭ, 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 ᱵᱟᱲᱟᱭ ᱜᱮ᱾ ᱤᱱ ᱦᱤᱞᱳᱜ ᱠᱷᱚᱡ ᱜᱮ, ᱢᱟᱱᱮ, ᱤᱧ ᱢᱟᱱᱮ, ᱵᱟᱢ ᱯᱟᱹᱛᱭᱟᱹᱜᱼᱟ ᱡᱮ ᱯᱷᱳᱱ ᱥᱟᱱᱟᱧᱟ, ᱢᱮᱱᱠᱷᱟᱱ ᱵᱟᱹᱧ ᱯᱷᱳᱱ ᱫᱟᱲᱮᱭᱟᱜᱼᱟ᱾ ᱱᱚᱢᱵᱚᱨ ᱜᱮ ᱵᱟᱹᱱᱩᱜ᱾ ᱱᱚᱛᱮ ᱧᱮᱞ ᱢᱮ ᱛᱟᱞᱟᱝ, ᱢᱤᱫᱴᱟᱝ ᱥᱩᱯᱟᱨ, ᱯᱩᱨᱟᱹ ᱦᱚᱴ, ᱦᱚᱴ ᱯᱷᱤᱜᱟᱨ ᱢᱤᱫᱴᱟᱝ ᱦᱤᱨᱳᱭᱤᱱ ᱦᱮᱡ ᱟᱠᱟᱱᱟ᱾ ᱧᱮᱞ ᱢᱮ, ᱠᱷᱩᱵ ᱠᱷᱟᱛᱨᱟᱭ ᱧᱮᱞᱚᱜ ᱠᱟᱱᱟ, ᱵᱩᱡᱷᱟᱹᱣ ᱥᱮ? ᱢᱟᱱᱮ, ᱦᱚᱸ, ᱦᱚᱸ, ᱦᱚᱸ᱾ ᱧᱮᱞ ᱢᱮ, ᱰᱮᱱᱥ ᱢᱟᱱᱮ ᱱᱚᱝᱠᱟ ᱠᱚ ᱰᱮᱱᱥ ᱟᱠᱟᱫᱼᱟ, ᱵᱩᱡᱷᱟᱹᱣ ᱥᱮ? ᱦᱳᱭ, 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 ᱦᱳᱭ᱾ ᱛᱚᱵᱮ ᱫᱚ ᱪᱮᱫ ᱦᱚᱸ ᱵᱟᱠᱚ ᱞᱟᱹᱭᱟ ᱥᱮ ᱟᱢ ᱦᱟᱸᱜ ᱮᱢ ᱦᱤᱡᱩᱜᱼᱟ? ᱴᱷᱤᱠ ᱠᱟᱛᱷᱟ, ᱴᱷᱤᱠ ᱠᱟᱛᱷᱟ᱾ ᱤᱱ ᱦᱤᱞᱳᱜ ᱡᱮ ᱩᱱᱤ ᱧᱮᱞ ᱢᱮ, ᱰᱮᱱᱥ ᱢᱤᱫᱴᱟᱝ ᱧᱮᱞ ᱢᱮ, ᱵᱷᱩᱣᱟᱹᱝ ᱫᱟ, ᱵᱩᱡᱷᱟᱹᱣ ᱥᱮ? ᱩᱱᱤ ᱡᱮ ᱦᱟᱲᱟᱢ, ᱩᱱᱤ ᱫᱚ ᱚᱠᱚᱭ ᱦᱟᱲᱟᱢ? ᱟᱯᱮ ᱚᱲᱟᱜ ᱨᱤᱱᱤᱡ ᱥᱮ ᱟᱯᱮ ᱚᱲᱟᱜ ᱥᱩᱨ ᱨᱤᱱᱤᱡ? ᱤᱱ ᱦᱤᱞᱳᱜ ᱤᱧ ᱪᱟᱞᱟᱣᱮᱱᱟ ᱡᱮ ᱢᱟᱱᱮ ᱰᱷᱩᱨᱩ ᱰᱷᱩᱨᱩᱭ ᱠᱚᱭᱚᱜᱮᱜᱼᱟᱭ, ᱵᱟᱢ ᱯᱟᱹᱛᱭᱟᱹᱜᱼᱟ, ᱢᱟᱱᱮ ᱤᱧ ᱵᱚᱛᱚᱨ ᱜᱤᱧ ᱵᱩᱡᱷᱟᱹᱣ ᱠᱮᱜᱼᱟ᱾ ᱤᱧ ᱪᱮᱫ ᱟᱢ ᱵᱟᱵᱟ ᱜᱮ ᱯᱟᱞᱮ᱾ ᱟᱪᱪᱷᱟ, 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 ᱚᱱᱠᱟ ᱠᱟᱛᱷᱟ ᱵᱟᱝ᱾ ᱵᱷᱩᱣᱟᱹᱝ ᱫᱟ, ᱵᱷᱩᱣᱟᱹᱝ ᱫᱟ, ᱭᱟ, ᱧᱮᱞ ᱢᱮ ᱛᱟᱞᱟᱝ᱾ ᱵᱷᱩᱣᱟᱹᱝ ᱫᱟ, ᱭᱟ, ᱧᱮᱞ ᱢᱮ ᱛᱟᱞᱟᱝ᱾ ᱠᱟᱛᱷᱟᱢ ᱵᱟᱰᱟᱭᱟ, ᱟᱞᱮ ᱥᱮᱫ ᱫᱤᱱ ᱜᱮ ᱦᱟᱹᱛᱤ ᱠᱚ ᱦᱤᱡᱩᱜ ᱠᱟᱱᱟ᱾ ᱟᱯᱮ ᱥᱮᱫ ᱠᱚ ᱦᱤᱡᱩᱜ ᱠᱟᱱᱟ ᱥᱮ ᱵᱟᱝ? ᱥᱟᱹᱨᱤ ᱥᱮ? ᱮ ᱦᱮ᱾ ᱥᱟᱹᱨᱤ ᱠᱟᱛᱷᱟ ᱥᱮ? ᱟᱹᱰᱤ ᱢᱚᱡᱟ ᱠᱟᱛᱷᱟ, ᱟᱹᱰᱤ ᱢᱚᱡᱟ ᱠᱟᱛᱷᱟ᱾ ᱢᱟᱱᱮ ᱱᱚᱣᱟ ᱠᱟᱛᱷᱟ ᱠᱚ ᱟᱸᱡᱚᱢ ᱠᱟᱛᱮ ᱢᱟᱱᱮ ᱤᱧ ᱢᱟᱱᱮ ᱵᱚᱦᱚᱜ ᱵᱟᱭ ᱠᱟᱹᱢᱤᱭᱮᱫ ᱛᱤᱧᱟ, ᱢᱟᱱᱮ ᱱᱚᱝᱠᱟ ᱠᱟᱛᱷᱟ ᱤᱧ ᱛᱤᱥ ᱨᱮᱦᱚᱸ ᱵᱟᱹᱧ ᱟᱸᱡᱚᱢ ᱠᱟᱫᱟ᱾ ᱫᱚᱢᱮ ᱢᱚᱡᱟ ᱠᱟᱛᱷᱟ᱾ ᱪᱟᱞᱟᱜ ᱟᱹᱧ ᱦᱟᱸᱜ, ᱪᱟᱞᱟᱜ ᱟᱹᱧ ᱦᱟᱸᱜ, ᱪᱟᱞᱟᱜ ᱟᱹᱧ᱾ ᱭᱟ, ᱟᱢ ᱫᱚ ᱱᱚᱰᱮ ᱫᱚ ᱪᱮᱫᱟᱜ ᱮᱢ ᱜᱩᱲᱫᱟᱹᱣ ᱟᱠᱟᱱᱟ? ᱚᱱᱟ ᱢᱟᱧ ᱵᱟᱲᱟᱭᱟᱢ᱾ ᱪᱤᱠᱟᱹᱭᱮᱱᱟᱢ ᱭᱟ? ᱭᱟ, ᱪᱮᱫᱟᱜ ᱮᱢ ᱛᱷᱟᱯᱟ ᱠᱤᱫᱤᱧᱟ? ᱭᱟ, ᱤᱧ ᱫᱚ ᱛᱤᱨᱤᱧ ᱛᱷᱟᱯᱟ ᱠᱮᱫ ᱢᱮᱭᱟ? ᱵᱟᱢ ᱛᱷᱟᱯᱟ ᱠᱤᱫᱤᱧᱟ᱾ ᱪᱮᱫᱟᱜ? ᱭᱟ, ᱟᱢ ᱢᱟ ᱯᱷᱳᱱ ᱛᱮ ᱨᱚᱯᱚᱲ ᱛᱮ ᱵᱤᱡᱤ, ᱡᱩᱫᱤ ᱚᱱᱟ ᱢᱳᱵᱟᱭᱤᱞ ᱠᱚᱛᱤᱧ ᱯᱚᱥᱟᱜ ᱠᱚᱜ ᱠᱷᱟᱱ ᱫᱚ? ᱭᱟ, ᱟᱢ ᱜᱮᱢ ᱜᱤᱛᱤᱡ ᱟᱠᱟᱱᱟ ᱪᱮᱫ ᱪᱚᱝ? ᱜᱤᱛᱤᱡ ᱟᱠᱟᱱᱟᱹᱧ᱾ ᱦᱮᱸ? ᱭᱟ, ᱛᱷᱟᱯᱟ ᱠᱤᱫᱤᱧ ᱛᱮᱢ ᱱᱤᱛᱚᱜ ᱵᱟᱢ ᱫᱚᱥᱚᱜ ᱠᱟᱱᱟ ᱵᱟ? ᱡᱩᱫᱤ ᱢᱳᱵᱟᱭᱤᱞ ᱠᱚᱛᱤᱧ ᱨᱟᱹᱯᱩᱫ ᱠᱚᱜ ᱠᱷᱟᱱ ᱟᱢᱮᱢ ᱠᱤᱨᱤᱧ ᱟᱹᱧᱟ ᱦᱩᱱᱟᱹᱝ ᱥᱮᱭᱟ? ᱛᱤᱨᱤᱧ ᱛᱷᱟᱯᱟ ᱠᱮᱫ ᱢᱮᱭᱟ, ᱤᱧ ᱵᱟᱹᱧ ᱩᱭᱦᱟᱹᱨᱮᱜᱼᱟ᱾ ᱵᱟᱢ ᱩᱭᱦᱟᱹᱨᱮᱜᱼᱟ? ᱴᱷᱤᱠ ᱜᱮᱭᱟ, ᱵᱷᱩᱞ ᱛᱮ ᱵᱟᱡᱟᱣ ᱠᱚᱜᱼᱟ, ᱵᱩᱡᱷᱟᱹᱣ ᱥᱮ? ᱵᱷᱩᱞ ᱛᱮ ᱵᱟᱡᱟᱣ ᱠᱚᱜᱼᱟ᱾ ᱚ, ᱵᱷᱩᱞ ᱛᱮ ᱵᱟᱡᱟᱣ ᱠᱚᱜᱼᱟ᱾ ᱟᱪᱪᱷᱟ, ᱟᱪᱪᱷᱟ, ᱴᱷᱤᱠ ᱜᱮᱭᱟ, ᱦᱮᱸ᱾ ᱚᱱᱮ ᱚᱱᱠᱟ ᱠᱟᱛᱷᱟ, ᱦᱮᱸ, ᱫᱚᱦᱚᱭᱮᱫᱼᱟ, ᱦᱳᱭ᱾ ᱟᱨ ᱛᱮᱦᱮᱧ ᱠᱷᱚᱱ ᱡᱩᱫᱤᱢ ᱛᱷᱟᱯᱟ ᱟᱠᱟᱫᱤᱧᱟ, ᱱᱟᱦᱟᱜ ᱧᱮᱞᱟ ᱱᱟᱦᱟᱜ᱾ ᱫᱚᱦᱚᱭᱮᱫᱟᱹᱧ, ᱦᱮᱸ᱾ ᱟᱢᱟᱜ ᱚᱵᱚᱥᱛᱟ ᱱᱟᱦᱟᱜ ᱤᱧ ᱰᱷᱤᱞᱟᱹᱣ ᱛᱟᱢᱟ᱾ ᱛᱷᱟᱯᱟᱭᱤᱧᱟ᱾ ᱟᱪᱪᱷᱟ, ᱭᱟᱢ ᱨᱚᱯᱚᱲᱟ ᱢᱮᱱᱛᱮ ᱤᱧᱮᱢ ᱛᱷᱟᱯᱟᱭᱤᱧᱟ᱾ ᱦᱚᱸ, ᱴᱷᱤᱠ ᱜᱮᱭᱟ, ᱡᱟᱦᱟᱸ ᱠᱟᱱ ᱜᱮ᱾ ᱭᱟ, ᱪᱤᱞᱤ ᱦᱤᱨᱳᱭᱤᱱ ᱠᱚ ᱥᱮ ᱪᱤᱞᱤ ᱠᱚᱢ ᱞᱟᱹᱭᱮᱫ ᱛᱟᱦᱮᱸ ᱫᱚ, ᱢᱟᱥᱮ, ᱢᱟᱥᱮ ᱫᱮᱠᱷᱟᱣᱟᱹᱧ ᱛᱟᱞᱟᱝ ᱢᱮ᱾ ᱫᱚᱨᱠᱟᱨ ᱵᱟᱝᱟ, ᱦᱤᱨᱳ ᱦᱤᱨᱳᱭᱤᱱ ᱠᱚ ᱱᱤᱛᱚᱜ ᱵᱟᱹᱧ ᱫᱮᱠᱷᱟᱣ ᱫᱟᱲᱮᱭᱟᱢᱟ᱾ ᱪᱟᱨᱡᱽ ᱠᱚᱛᱤᱧ ᱪᱟᱵᱟᱭᱮᱱᱟ, ᱥᱟᱨᱟᱢ ᱛᱷᱟᱯᱟ ᱠᱟᱱᱟ᱾ ᱪᱚᱞᱚ, ᱤᱧ ᱫᱚ ᱪᱟᱨᱡᱽ ᱤᱧ ᱵᱟᱹᱭᱥᱟᱹᱣ ᱞᱮᱜᱮ᱾ ᱵᱟᱝᱟ, ᱚᱱᱮᱢ ᱫᱮᱠᱷᱟᱣᱟᱹᱧ ᱠᱟᱱ ᱛᱟᱦᱮᱸᱫ ᱫᱚ᱾ ᱟᱫᱚ ᱱᱤᱛᱚᱜ ᱫᱚ ᱵᱟᱹᱧ ᱫᱮᱠᱷᱟᱣ ᱫᱟᱲᱮᱭᱟᱢᱟ᱾ ᱪᱚᱞᱚ, ᱤᱧ ᱫᱚ ᱪᱟᱨᱡᱽ ᱤᱧ ᱵᱚᱥᱟᱣ ᱞᱮᱜᱮ᱾ ᱭᱟ, ᱫᱮᱠᱷᱟᱣᱟᱹᱧ ᱢᱮ, ᱪᱮᱫ ᱮᱢ ᱱᱤᱛᱚᱜ ᱠᱚᱫᱚ ᱵᱟᱝᱟ, ᱟᱨ ᱪᱤᱞᱤ ᱦᱚᱸ ᱵᱟᱹᱪᱩᱜ ᱠᱚᱣᱟ᱾ ᱪᱤᱞᱤ ᱦᱚᱸ ᱵᱟᱝ? ᱵᱟᱹᱪᱩᱜ ᱠᱚᱣᱟ ᱪᱤᱞᱤ ᱦᱚᱸ᱾ ᱱᱤᱛᱚᱜ ᱫᱚᱧ ᱵᱟᱭ ᱠᱟᱜᱼᱟ᱾ ᱪᱚᱞᱚ, ᱤᱧ ᱫᱚ ᱪᱟᱨᱡᱽ ᱤᱧ ᱵᱚᱥᱟᱜᱼᱟ᱾ ᱦᱤᱡᱩᱜ ᱢᱮᱭᱟ ᱫᱮᱞᱟ᱾ ᱦᱳᱭ, ᱪᱟᱨᱡᱽ ᱟᱞᱟᱝ ᱛᱚᱵᱮ᱾ ᱮ ᱜᱚ, ᱚᱠᱟᱛᱮ ᱟᱫᱚᱢ ᱧᱤᱨᱩᱜ ᱠᱟᱱᱟ? ᱚᱠᱟᱛᱮᱢ ᱥᱮᱱᱚᱜ ᱠᱟᱱᱟ? ᱤᱧ ᱫᱚ ᱟᱞᱮ ᱚᱲᱟᱜ ᱤᱧ ᱪᱟᱞᱟᱜ ᱠᱟᱱᱟ᱾ ᱪᱮᱫ ᱠᱷᱟᱹᱛᱤᱨ ᱟᱫᱚᱢ ᱪᱟᱞᱟᱜ ᱠᱟᱱᱟ ᱟᱯᱮ ᱚᱲᱟᱜ ᱫᱚ? ᱦᱳᱭ᱾ ᱪᱮᱫ ᱠᱷᱟᱹᱛᱤᱨ ᱤᱧ ᱪᱟᱞᱟᱜ ᱠᱟᱱᱟ? ᱦᱮᱱᱟᱝ ᱱᱩᱭ ᱟᱢ ᱫᱟᱫᱟᱧ ᱢᱮᱛᱟᱭ ᱠᱟᱱᱟ, ᱯᱷᱳᱱ ᱠᱟᱹᱴᱤᱡ ᱤᱢᱟᱹᱧ ᱢᱮᱥᱮ᱾ ᱚᱠᱚᱭ ᱥᱟᱞᱟᱜ ᱛᱮ ᱨᱚᱯᱚᱲ ᱠᱟᱱᱟᱭ, ᱨᱚᱯᱚᱲ ᱠᱟᱱᱟᱭ, ᱨᱚᱯᱚᱲ ᱠᱟᱱᱟᱭ, ᱱᱚᱝᱠᱟᱭ ᱵᱟᱹᱭ ᱠᱟᱱᱟᱭ᱾ ᱭᱟ᱾ ᱫᱟᱜ ᱫᱟᱠᱟ ᱠᱚᱭ ᱵᱟᱹᱜᱤ ᱪᱟᱵᱟ ᱜᱚᱫ ᱠᱮᱫᱟ᱾ ᱭᱟ, ᱫᱟᱞ ᱦᱚᱸ ᱵᱟᱹᱧ ᱫᱟᱞ ᱠᱟᱫᱮ, ᱭᱟ, ᱫᱟᱞ ᱦᱚᱸ ᱵᱟᱹᱧ ᱫᱟᱞ ᱠᱟᱫ ᱢᱮᱭᱟ, ᱨᱚᱦᱮᱫ ᱦᱚᱸ ᱵᱟᱝ᱾ ᱟᱢ ᱫᱚ ᱚᱠᱟᱛᱮᱢ ᱧᱤᱨᱩᱜ ᱠᱟᱱᱟ ᱢᱟᱥᱮ? ᱟᱫᱚ ᱵᱟᱹᱧ ᱧᱤᱨᱩᱜᱼᱟ᱾ ᱢᱮᱛᱟᱢ ᱠᱟᱹᱱᱟᱹᱧ, ᱤᱧ ᱫᱚ ᱚᱲᱟᱜ ᱤᱧ ᱯᱷᱳᱱᱟ, ᱠᱟᱹᱴᱤᱡ ᱯᱷᱳᱱ ᱤᱢᱟᱹᱧ ᱢᱮ᱾ ᱯᱷᱳᱱ ᱮᱢ ᱮᱢᱟᱫᱤᱧ ᱛᱟᱦᱮᱸᱫ? ᱩᱱ ᱡᱚᱠᱷᱟᱜ ᱫᱚ ᱠᱟᱹᱴᱤᱡ ᱵᱤᱡᱤ ᱨᱤᱧ ᱛᱟᱦᱮᱸ ᱠᱟᱱᱟ᱾ ᱵᱤᱡᱤ ᱨᱮᱢ ᱛᱟᱦᱮᱸ ᱠᱟᱱᱟ? ᱥᱮᱛᱟᱜ ᱨᱮ ᱚᱠᱚᱭ ᱠᱚ ᱥᱟᱶ ᱛᱮᱢ ᱨᱚᱯᱚᱲ ᱠᱟᱱᱟ? ᱵᱟᱝ, ᱵᱤᱡᱤ ᱨᱮ᱾ ᱚᱱᱠᱟ ᱠᱟᱛᱷᱟ ᱫᱚ ᱵᱟᱝ᱾ ᱵᱟᱭ ᱯᱟᱹᱛᱭᱟᱹᱣᱟᱹᱧ ᱠᱟᱱᱟ᱾ ᱭᱟ, ᱵᱩᱡᱷᱟᱹᱣᱟᱭ ᱢᱮ᱾ ᱢᱟᱱᱮ ᱫᱟᱞ ᱦᱚᱸ ᱵᱟᱝᱟ, ᱨᱚᱦᱮᱫ ᱦᱚᱸ ᱵᱟᱝᱟ᱾ ᱪᱮᱫ ᱦᱚᱸ ᱵᱟᱝ᱾ ᱠᱷᱟᱹᱞᱤ ᱯᱷᱳᱱ ᱛᱮᱢ ᱨᱚᱯᱚᱲ ᱠᱟᱱᱟ, ᱚᱱᱟ ᱠᱷᱟᱹᱛᱤᱨ᱾ ᱢᱚᱱᱮ ᱢᱚᱱᱮ ᱛᱮ᱾ ᱦᱮᱸ, ᱚᱱᱟ ᱠᱚᱫᱚ ᱪᱮᱫ ᱦᱚᱸ ᱵᱟᱝ, ᱫᱮᱞᱟ ᱚᱲᱟᱜ ᱫᱮᱞᱟ᱾ ᱤᱧ ᱫᱚ ᱵᱟᱝᱟ ᱠᱟᱱ, ᱤᱧ ᱫᱚ ᱟᱞᱮ ᱚᱲᱟᱜ ᱜᱤᱧ ᱪᱟᱞᱟᱜᱼᱟ᱾ ᱟᱯᱮ ᱚᱲᱟᱜ ᱜᱮᱢ ᱪᱟᱞᱟᱜᱼᱟ? ᱤᱧ ᱫᱚ ᱵᱟᱹᱧ ᱛᱟᱦᱮᱱᱟ ᱟᱫᱚ ᱟᱢ ᱫᱟᱫᱟ ᱴᱷᱮᱱ᱾ ᱭᱟ, ᱚᱱᱟ ᱯᱷᱳᱱ ᱛᱮ ᱨᱚᱯᱚᱲ ᱠᱟᱱᱟ, ᱚᱱᱟ ᱢᱮᱱ ᱛᱮᱫᱚ ᱵᱟᱭ ᱫᱟᱞ ᱟᱠᱟᱫ ᱢᱮ ᱫᱚ᱾ ᱦᱮᱸ᱾ ᱵᱩᱡᱷᱟᱹᱣ ᱠᱮᱜᱼᱟᱢ ᱦᱤᱞᱤ? ᱦᱳᱭ᱾ ᱚᱱᱟ ᱦᱚᱯᱚᱱ ᱦᱚᱯᱚᱱ ᱠᱟᱛᱷᱟ ᱠᱚᱨᱮ ᱫᱚ ᱡᱟᱦᱟᱸ ᱟᱠᱟᱱ ᱜᱮ, ᱚᱱᱟ ᱠᱚᱫᱚ ᱪᱟᱵᱟᱭᱮᱱᱟ᱾ ᱪᱚᱞᱚ ᱚᱲᱟᱜ ᱥᱮᱱ ᱵᱚᱱ ᱵᱚᱞᱚ ᱞᱮᱱ ᱜᱮ ᱫᱮᱞᱟ᱾ ᱠᱟᱛᱷᱟ ᱵᱩᱡᱷᱟᱹᱣ ᱢᱮ᱾ ᱤᱧ ᱫᱚ ᱵᱟᱹᱧ ᱪᱟᱞᱟᱜᱼᱟ ᱚᱠᱟ ᱥᱮᱱ, ᱤᱧ ᱫᱚ ᱟᱞᱮ ᱚᱲᱟᱜ ᱜᱤᱧ ᱪᱟᱞᱟᱜᱼᱟ, ᱤᱧ ᱫᱚᱧ ᱪᱟᱞᱟᱜᱼᱟ᱾ ᱦᱟᱯᱮ, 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 ᱟᱸᱡᱚᱢ ᱢᱮ ᱠᱟᱛᱷᱟ, ᱟᱸᱡᱚᱢ ᱢᱮ᱾ ᱦᱮᱸ, ᱟᱯᱮ ᱚᱲᱟᱜ ᱢᱟ ᱱᱚᱣᱟ, ᱟᱨᱦᱚᱸ ᱚᱠᱟᱛᱮᱢ ᱪᱟᱞᱟᱜ ᱠᱟᱱᱟ? ᱢᱟᱱᱮ ᱟᱞᱮ ᱚᱲᱟᱜ ᱢᱟᱱᱮ ᱫᱚ ᱤᱧ ᱵᱟᱵᱟ ᱛᱟᱠᱚ ᱚᱲᱟᱜ᱾ ᱠᱟᱛᱷᱟ ᱜᱮ ᱵᱟᱭ ᱵᱩᱡᱷᱟᱹᱣ ᱵᱟᱭ ᱵᱩᱡᱷᱟᱹᱣ ᱠᱟᱱᱟ, ᱢᱟ ᱪᱮᱫ ᱞᱟᱝ ᱪᱤᱠᱟᱹᱭᱟ? ᱤᱧ ᱫᱚ ᱵᱟᱹᱧ ᱵᱩᱡᱷᱟᱹᱣ, ᱤᱧ ᱪᱟᱞᱟᱜ ᱜᱮᱭᱟ᱾ ᱦᱟᱯᱮ, ᱦᱟᱯᱮ, ᱟᱢ ᱠᱟᱛᱷᱟ ᱚᱠᱟᱛᱮᱢ ᱪᱟᱞᱟᱜᱼᱟ? ᱚᱪᱚᱜ ᱢᱮ ᱛᱚ᱾ ᱭᱟ᱾ ᱭᱟ, ᱵᱚᱫᱟ᱾ ᱭᱟ, ᱦᱟᱹᱱᱤ ᱪᱟᱞᱟᱣ ᱮᱱᱟᱭ ᱭᱟ, ᱪᱟᱞᱟᱣ ᱮᱱᱟᱭ ᱭᱟ᱾ ᱦᱟᱯᱮ ᱭᱟ, ᱴᱷᱮᱞᱟ ᱵᱷᱤᱸᱫᱟᱹᱲ ᱜᱚᱫ ᱠᱟᱜ ᱞᱟᱝ᱾ ᱭᱟ, ᱪᱟᱞᱟᱣᱮᱱ ᱜᱮᱭᱟᱭ ᱵᱟ᱾ ᱪᱟᱞᱟᱣ ᱮᱱᱟ᱾ ᱟᱸᱡᱚᱢ ᱢᱮ ᱵᱷᱩᱣᱟᱹ ᱫᱟ᱾ ᱦᱮᱸ᱾ ᱢᱚᱱᱮ ᱟᱞᱚᱢ ᱟᱹᱲᱤᱥ ᱛᱟᱞᱟᱝᱟ᱾ ᱴᱷᱤᱠ ᱜᱮᱭᱟ᱾ ᱟᱞᱟᱝ ᱟᱨ ᱵᱮᱵᱚᱥᱛᱷᱟ ᱟᱞᱟᱝ᱾ ᱟᱨ ᱢᱤᱫᱴᱟᱝ ᱵᱮᱵᱚᱥᱛᱷᱟ ᱞᱟᱝ ᱱᱟᱦᱟᱜ ᱞᱟᱝ᱾ ᱟᱨ ᱢᱤᱫᱴᱟᱝ ᱞᱟᱝ ᱵᱟᱯᱞᱟᱜᱼᱟ᱾ ᱴᱷᱤᱠ᱾ ᱦᱮᱸ? ᱭᱟ, ᱩᱱᱤ ᱫᱚ ᱪᱟᱞᱟᱣ ᱦᱚᱪᱚᱱ, ᱟᱨ ᱢᱤᱫᱴᱟᱝ ᱞᱟᱝ ᱟᱹᱜᱩᱣᱟᱢᱟ᱾ ᱟᱨ ᱢᱤᱫᱴᱟᱝ ᱞᱟᱝ ᱟᱨ ᱢᱤᱫᱴᱟᱝ ᱞᱟᱝ ᱟᱹᱜᱩᱣᱟᱢᱟ᱾ ᱵᱟᱹᱧ ᱟᱹᱲᱤᱥᱚᱜ ᱠᱟᱱᱟ᱾ ᱠᱩᱲᱤ ᱪᱮᱫ ᱚᱵᱷᱟᱵ? ᱦᱳᱭ᱾ ᱠᱩᱲᱤ ᱚᱵᱷᱟᱵ᱾ ᱦᱮᱸ? ᱵᱟᱹᱧ ᱛᱟᱦᱮᱸ ᱫᱟᱲᱮᱭᱟᱜᱼᱟ᱾ ᱦᱳᱭ, ᱠᱩᱲᱤ ᱵᱟᱝᱠᱷᱟᱱ, ᱟᱡ ᱵᱟᱝᱠᱷᱟᱱ ᱡᱮᱢᱚᱱ ᱵᱟᱢ ᱛᱟᱦᱮᱸ ᱫᱟᱲᱮᱭᱟᱜᱼᱟ᱾ ᱟᱨ ᱢᱤᱫᱴᱟᱝ ᱞᱟᱝ ᱟᱹᱜᱩᱭᱟ᱾ ᱪᱟᱞᱟᱣ ᱦᱚᱪᱚᱱ, ᱪᱟᱞᱟᱣ ᱦᱚᱪᱚᱱ᱾